ᱢᱤᱫᱴᱟᱝ 30 ᱵᱚᱪᱷᱚᱨ ᱨᱮᱱ ᱨᱟᱺᱰᱤ ᱜᱚᱜᱚ ᱦᱚᱲᱟᱜ ᱚᱲᱟᱜ ᱨᱮ ᱱᱟᱦᱟᱜ ᱥᱚᱱᱟ ᱫᱟᱱᱟ ᱠᱩᱢᱵᱽᱲᱩ ᱧᱩᱛᱩᱢ ᱛᱮ ᱱᱟᱦᱟᱜ ᱢᱤᱫᱴᱮᱡ ᱠᱩᱢᱵᱽᱲᱩᱭ ᱵᱚᱞᱚᱜ ᱠᱟᱱᱟ᱾ ᱦᱮᱸ ᱜᱟᱛᱮ ᱠᱚ, ᱟᱨ ᱩᱱᱤ ᱠᱩᱢᱵᱽᱲᱩ ᱡᱚᱠᱷᱚᱱ ᱠᱷᱟᱡ ᱜᱮ ᱵᱚᱞᱚᱭᱮᱱᱟ, ᱡᱚᱠᱷᱚᱱ ᱠᱷᱟᱡ ᱜᱮ ᱚᱸᱰᱮ ᱚᱱᱟ ᱚᱲᱟᱜ ᱨᱮ ᱧᱮᱞ ᱠᱮᱫᱟ ᱡᱮ ᱵᱚᱞᱮ ᱩᱱᱤ ᱡᱟᱦᱟᱸᱭ ᱜᱚᱜᱚ ᱦᱚᱲ ᱠᱟᱱᱟᱭ, ᱨᱟᱺᱰᱤ ᱟᱭᱳ ᱦᱚᱲ ᱠᱟᱱᱟᱭ, ᱱᱟᱦᱟᱜ ᱪᱟᱹᱣᱠᱤ ᱨᱮ ᱜᱤᱛᱤᱡ ᱚᱵᱚᱥᱛᱟ ᱨᱮ ᱡᱚᱠᱷᱚᱱᱮ ᱧᱮᱞ ᱠᱮᱫᱮᱭᱟ, ᱩᱱᱤ ᱠᱩᱢᱵᱽᱲᱩ ᱟᱭᱟᱜ ᱡᱟᱦᱟᱸ ᱠᱩᱢᱵᱽᱲᱩ ᱠᱟᱹᱢᱤ ᱠᱟᱱᱟ, ᱠᱩᱢᱵᱽᱲᱩ ᱠᱟᱹᱢᱤ ᱦᱚᱸᱭ ᱦᱤᱲᱤᱧᱮᱫ ᱠᱟᱱᱟ᱾ ᱟᱨ ᱥᱮ ᱵᱟᱝ ᱩᱱᱤᱭᱟᱜ ᱫᱤᱢᱟᱜᱽ, ᱩᱱᱤᱭᱟᱜ ᱦᱳᱥ ᱡᱟᱦᱟᱸ ᱠᱟᱱᱟ, ᱩᱲᱟᱹᱜ ᱠᱟᱱ ᱛᱟᱭᱟ᱾ ᱛᱚ ᱱᱚᱣᱟ ᱨᱮᱱᱟᱜ ᱡᱟᱦᱟᱸ ᱯᱷᱩᱞ ᱵᱷᱤᱰᱤᱭᱳ ᱠᱟᱱᱟ, ᱵᱟᱲᱟᱭ ᱦᱚᱪᱚ ᱵᱚᱱᱟᱹᱧ ᱢᱟᱢᱞᱟ ᱪᱮᱫ ᱠᱟᱱᱟ, ᱜᱷᱚᱴᱚᱱᱟ ᱪᱮᱫ ᱠᱟᱱᱟ ᱟᱨ ᱚᱠᱟ ᱨᱮᱱᱟᱜ ᱠᱟᱱᱟ, ᱥᱟᱱᱟᱢ ᱠᱤᱪᱷᱩ ᱵᱚᱱ ᱵᱟᱲᱟᱭ ᱧᱟᱢ ᱫᱟᱲᱮᱭᱟᱜᱼᱟ᱾ ᱛᱚ ᱚᱱᱟᱛᱤᱧ ᱢᱮᱱᱟ, ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱡᱟᱦᱟᱸᱭ ᱜᱟᱛᱮ ᱠᱚ ᱱᱟᱣᱟ ᱜᱮᱯᱮ ᱛᱟᱦᱮᱱᱟ, ᱪᱮᱱᱮᱞ ᱨᱮ ᱚᱵᱚᱥᱥᱳᱭ ᱡᱚᱲᱟᱜ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ ᱟᱨ ᱵᱷᱤᱰᱤᱭᱳ ᱫᱚ ᱢᱩᱪᱟᱹᱫ ᱫᱷᱟᱹᱵᱤᱡ ᱚᱵᱚᱥᱥᱳᱭ ᱧᱮᱞ ᱛᱟᱵᱚᱱ ᱯᱮ᱾ ᱛᱟᱦᱚᱞᱮ ᱠᱷᱟᱡ ᱯᱮ ᱵᱩᱡᱷᱟᱹᱣ ᱫᱟᱲᱮᱭᱟᱜᱼᱟ ᱵᱷᱤᱰᱤᱭᱳ ᱨᱮ ᱪᱮᱫ ᱤᱧ ᱞᱟᱹᱭ ᱠᱟᱜ ᱯᱮᱭᱟ ᱟᱨ ᱪᱮᱫ ᱤᱧ ᱩᱫᱩᱜ ᱠᱟᱜ ᱵᱚᱱᱟ᱾ ᱴᱷᱤᱠ ᱜᱮᱭᱟ, ᱪᱚᱞᱚ ᱛᱟᱦᱚᱞᱮ ᱵᱮᱜᱚᱨ ᱵᱤᱞᱚᱢ ᱛᱮ ᱱᱚᱣᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚ ᱭᱟᱨ ᱜᱟᱛᱮ ᱠᱚ, ᱯᱩᱭᱞᱩ ᱨᱮ ᱡᱚᱛᱚ ᱠᱚ ᱡᱚᱦᱟᱨ᱾ ᱛᱚ ᱭᱟᱨ ᱜᱟᱛᱮ ᱠᱚ, ᱡᱮᱭᱥᱮ ᱠᱤᱧ ᱵᱟᱲᱟᱭ ᱦᱚᱪᱚ ᱠᱮᱫ ᱯᱮᱭᱟ ᱟᱨᱤᱧ ᱞᱟᱹᱭᱟᱫ ᱯᱮᱭᱟ ᱡᱮ ᱵᱚᱞᱮ 30 ᱵᱚᱪᱷᱚᱨ ᱨᱮᱱ ᱡᱟᱦᱟᱸᱭ ᱜᱚᱜᱚ ᱦᱚᱲᱟᱜ ᱠᱟᱛᱷᱟᱧ ᱞᱟᱹᱭᱟᱫ ᱯᱮᱭᱟ ᱥᱮ ᱢᱤᱫᱴᱮᱡ ᱠᱩᱢᱵᱽᱲᱩᱣᱟᱜ ᱠᱟᱛᱷᱟᱧ ᱞᱟᱹᱭᱟᱫ ᱯᱮᱭᱟ᱾ ᱱᱟᱦᱟᱜ ᱱᱚᱣᱟ ᱜᱷᱚᱴᱚᱱᱟ ᱡᱟᱦᱟᱸ ᱠᱟᱱᱟ, ᱱᱚᱣᱟ ᱜᱷᱚᱴᱚᱱᱟ ᱫᱚ ᱜᱷᱚᱴᱟᱣ ᱞᱮᱱᱟ 2021 ᱥᱟᱞ ᱨᱮ, ᱟᱨ ᱱᱚᱣᱟ ᱜᱷᱚᱴᱚᱱᱟ ᱫᱚ ᱦᱩᱭᱩᱜ ᱠᱟᱱᱟ ᱩᱛᱛᱚᱨᱟᱠᱷᱚᱸᱰ ᱪᱟᱢᱮᱞᱤ ᱡᱤᱞᱟ ᱨᱮᱱᱟᱜ᱾ ᱦᱮᱸ ᱜᱟᱛᱮ ᱠᱚ, ᱛᱚ ᱤᱧ ᱵᱟᱲᱟᱭ ᱦᱚᱪᱚᱭᱮᱫ ᱯᱮᱭᱟ ᱡᱮ ᱵᱚᱞᱮ ᱱᱩᱭ ᱨᱟᱺᱰᱤ ᱜᱚᱜᱚ ᱦᱚᱲ ᱥᱟᱶᱛᱮ ᱪᱮᱫ ᱜᱷᱚᱴᱟᱣ ᱞᱮᱱᱟ ᱟᱨ ᱪᱮᱫ ᱦᱩᱭ ᱞᱮᱱᱟ, ᱴᱷᱤᱠ ᱜᱮᱭᱟ, ᱥᱮ ᱩᱱᱤ ᱠᱩᱢᱵᱽᱲᱩ ᱥᱟᱶᱛᱮ ᱪᱮᱫ ᱦᱩᱭ ᱞᱮᱱᱟ, ᱚᱱᱟ ᱦᱚᱸᱯᱮ ᱵᱟᱲᱟᱭ ᱧᱟᱢᱟ᱾ ᱵᱟᱥ ᱠᱷᱟᱹᱞᱤ ᱢᱩᱪᱟᱹᱫ ᱫᱷᱟᱹᱨᱤᱡ ᱧᱮᱞ ᱛᱟᱵᱚᱱ ᱯᱮ, ᱛᱟᱦᱚᱞᱮ ᱠᱷᱟᱱ ᱯᱮ ᱵᱩᱡᱷᱟᱹᱣ ᱫᱟᱲᱮᱭᱟᱜᱼᱟ, ᱴᱷᱤᱠ ᱜᱮᱭᱟ᱾ ᱛᱚ ᱜᱷᱚᱴᱚᱱᱟ ᱫᱚ ᱱᱚᱝᱠᱟᱭᱮᱱᱟ ᱜᱟᱛᱮ ᱠᱚ, ᱚᱱᱟ ᱡᱟᱦᱟᱸ ᱫᱤᱥᱚᱢᱤᱧ ᱞᱟᱹᱭ ᱠᱮᱫᱟ, ᱚᱱᱟ ᱡᱟᱦᱟᱸ ᱡᱮᱞᱟᱧ ᱞᱟᱹᱭ ᱠᱮᱫᱟ, ᱪᱟᱢᱮᱞᱤ ᱡᱮᱞᱟ, ᱱᱟᱦᱟᱜ ᱚᱱᱟ ᱡᱮᱞᱟ ᱨᱮ ᱯᱟᱦᱟᱲ ᱮᱨᱤᱭᱟ ᱨᱮ ᱱᱟᱦᱟᱜ ᱠᱤᱪᱷᱩᱴᱤ ᱚᱲᱟᱜ ᱛᱟᱦᱮᱱ ᱠᱟᱱᱟ, ᱟᱹᱛᱩ ᱛᱟᱦᱮᱱ ᱠᱟᱱᱟ, ᱤᱱᱠᱟ 20-25ᱴᱤ ᱜᱟᱱ ᱚᱲᱟᱜ ᱛᱟᱦᱮᱱ ᱠᱟᱱᱟ᱾ ᱮᱵᱟᱨ ᱚᱱᱟ 20-25ᱴᱤ ᱚᱲᱟᱜ ᱢᱚᱫᱽᱫᱷᱮ ᱠᱷᱚᱱ ᱱᱟᱦᱟᱜ ᱢᱤᱫᱴᱟᱝ ᱚᱲᱟᱜ ᱫᱚ ᱩᱱᱤ ᱨᱟᱺᱰᱤ ᱜᱚᱜᱚ ᱦᱚᱲᱟᱜ ᱠᱟᱱᱟ, ᱴᱷᱤᱠ ᱜᱮᱭᱟ᱾ ᱛᱚ ᱭᱟᱨ ᱜᱟᱛᱮ ᱠᱚ, ᱚᱱᱠᱟ ᱜᱮ ᱟᱹᱰᱤ ᱫᱤᱱ ᱠᱷᱚᱱ ᱠᱚ ᱵᱚᱥᱚᱵᱟᱥ ᱦᱤᱡᱩᱜ ᱠᱟᱱᱟ, ᱵᱚᱥᱚᱵᱟᱥ ᱦᱤᱡᱩᱜ ᱠᱟᱱᱟ ᱠᱚ, ᱢᱚᱡᱽ ᱠᱚ ᱛᱟᱦᱮᱸ ᱟᱹᱜᱩᱭᱮᱱᱟ᱾ ᱛᱚᱵᱮ ᱭᱟᱨ ᱜᱟᱛᱮ ᱠᱚ, ᱦᱚᱴᱟᱛ ᱠᱚᱨᱮ ᱛᱮ ᱢᱤᱫᱴᱟᱝ ᱠᱩᱢᱵᱽᱲᱩ ᱱᱟᱦᱟᱜ ᱚᱱᱟ ᱟᱹᱛᱩ ᱨᱮ ᱵᱚᱞᱚᱜ ᱠᱟᱱᱟ᱾ ᱟᱨ ᱚᱱᱟ ᱟᱹᱛᱩ ᱨᱮ ᱠᱩᱢᱵᱽᱲᱩ ᱠᱟᱛᱮ, ᱠᱩᱢᱵᱽᱲᱩ ᱵᱟᱲᱟ ᱠᱟᱛᱮ ᱱᱟᱦᱟᱜ ᱩᱱᱤ ᱠᱩᱢᱵᱽᱲᱩ ᱦᱩᱫᱤᱥᱚᱜ ᱠᱟᱱᱟᱭ, ᱜᱩᱱᱟᱹᱱᱚᱜ ᱠᱟᱱᱟᱭ, ᱱᱚᱜᱼᱚᱭ ᱠᱮᱵᱚᱞ ᱛᱚ 10, 11ᱴᱟ, 12ᱴᱟ ᱵᱟᱡᱟᱜ ᱠᱟᱱᱟ, ᱛᱚᱵᱮ ᱟᱨᱦᱚᱸ ᱦᱟᱱᱛᱮ ᱢᱟ ᱟᱹᱰᱤ ᱢᱟᱨᱟᱝ ᱧᱤᱫᱟᱹ ᱢᱮᱱᱟᱜᱼᱟ, ᱪᱚᱞᱚ ᱛᱟᱦᱚᱞᱮ ᱟᱨ ᱢᱤᱫᱴᱟᱝ ᱜᱟᱱ ᱚᱲᱟᱜ ᱤᱧ ᱠᱩᱢᱵᱽᱲᱩ ᱠᱟᱜ ᱞᱮᱜᱮ, ᱛᱟᱦᱚᱞᱮ ᱠᱷᱟᱡ ᱫᱚ ᱤᱧᱟᱹᱜ ᱜᱮ ᱦᱩᱭᱩᱜᱼᱟ, ᱟᱨᱦᱚᱸ ᱮᱴᱟᱜ ᱦᱚᱲᱟᱜ ᱫᱚ ᱵᱟᱝ ᱦᱩᱭᱩᱜᱼᱟ, ᱤᱧᱟᱹᱜ ᱜᱮ ᱦᱩᱭᱩᱜᱼᱟ, ᱠᱩᱢᱵᱽᱲᱩ ᱞᱮᱠᱷᱟᱡ ᱤᱧ ᱧᱟᱢ ᱞᱮᱱᱠᱷᱟᱡ᱾ ᱛᱚ ᱚᱱᱟ ᱜᱩᱱᱟᱹᱱ ᱠᱟᱛᱮ ᱱᱟᱦᱟᱜ ᱩᱱᱤ ᱡᱟᱦᱟᱸᱭ 30 ᱵᱚᱪᱷᱚᱨ ᱨᱮᱱ ᱨᱟᱺᱰᱤ ᱜᱚᱜᱚ ᱦᱚᱲᱟᱜ ᱚᱲᱟᱜ ᱨᱮ ᱱᱟᱦᱟᱜ ᱠᱩᱢᱵᱽᱲᱩ ᱧᱩᱛᱩᱢ ᱛᱮ ᱵᱚᱞᱚᱜ ᱠᱟᱱᱟ, ᱴᱷᱤᱠ ᱜᱮᱭᱟ᱾ ᱡᱚᱠᱷᱚᱱ ᱠᱷᱟᱡ ᱜᱮ ᱠᱩᱢᱵᱽᱲᱩ ᱧᱩᱛᱩᱢ ᱛᱮ ᱵᱚᱞᱚᱭᱮᱱᱟ, ᱮᱵᱟᱨ ᱵᱚᱞᱚ ᱠᱟᱛᱮ, ᱵᱚᱞᱚ ᱛᱚᱨᱟ ᱨᱮ ᱱᱟᱦᱟᱜ ᱪᱟᱹᱣᱠᱤ ᱨᱮ ᱡᱟᱦᱟᱸᱭ ᱨᱟᱺᱰᱤ ᱟᱭᱳ ᱦᱚᱲᱟᱜ ᱠᱟᱛᱷᱟ ᱵᱚᱱ ᱜᱟᱞᱢᱟᱨᱟᱜ ᱠᱟᱱᱟ, ᱩᱱᱤ ᱨᱟᱺᱰᱤ ᱟᱭᱳ ᱦᱚᱲ ᱱᱟᱦᱟᱜ ᱥᱟᱺᱵᱤᱨ ᱛᱮ ᱜᱤᱛᱤᱡ ᱮᱱᱟ᱾ ᱟᱨ ᱡᱚᱠᱷᱚᱱ ᱠᱷᱟᱡ ᱜᱮ ᱱᱚᱝᱠᱟ ᱜᱤᱛᱤᱡ ᱚᱵᱚᱥᱛᱷᱟ ᱨᱮ ᱧᱮᱞ ᱠᱮᱫᱮᱭᱟ, ᱚᱵᱚᱥᱛᱷᱟ ᱨᱮ ᱧᱮᱞ ᱠᱟᱛᱮ ᱫᱤᱢᱟᱜᱽ ᱠᱷᱟᱨᱟᱯᱚᱜ ᱠᱟᱱ ᱛᱟᱭᱟ᱾ ᱮᱱᱛᱮ ᱨᱮᱦᱚᱸ ᱩᱱᱤ ᱡᱟᱦᱟᱸᱭ ᱠᱩᱢᱵᱽᱲᱩ ᱠᱟᱱᱟᱭ, ᱢᱚᱱᱮ ᱠᱚᱱᱴᱨᱳᱞ ᱠᱮᱫ ᱛᱟᱭᱟ, ᱢᱚᱱᱮ ᱠᱟᱡᱟᱠ ᱠᱮᱫ ᱛᱟᱭᱟ, ᱵᱟᱝ, ᱤᱧ ᱫᱚ ᱢᱤᱫᱴᱮᱡ ᱠᱟᱹᱢᱤᱧ ᱦᱮᱡ ᱟᱠᱟᱱᱟ ᱟᱨ ᱢᱤᱫᱴᱮᱡ ᱫᱚ ᱵᱟᱹᱧ ᱠᱟᱹᱢᱤᱭᱟ, ᱱᱚᱣᱟᱭ ᱜᱩᱱᱟᱹᱱᱚᱜ ᱠᱟᱱᱟ᱾ ᱛᱮ ᱞᱮᱠᱟᱛᱮ ᱩᱱᱤ ᱫᱚᱭ ᱵᱟᱹᱜᱤᱭᱟᱫᱮᱭᱟ᱾ ᱟᱵᱟᱨ ᱵᱟᱹᱜᱤ ᱛᱟᱭᱚᱢ ᱜᱟᱛᱮ ᱠᱚ, ᱡᱮ ᱩᱱᱤ ᱡᱟᱦᱟᱸᱭ ᱨᱟᱺᱰᱤ ᱜᱚᱜᱚ ᱦᱚᱲᱟᱜ ᱚᱲᱟᱜ ᱛᱟᱦᱮᱸ ᱠᱟᱱᱟ, ᱟᱨᱦᱚᱸ ᱦᱟᱱᱛᱮ ᱨᱮ ᱢᱤᱫᱴᱮᱡ, ᱚᱱᱟ ᱯᱟᱥᱟᱯᱟᱥᱤ ᱵᱟᱨᱭᱟ ᱨᱩᱢ ᱛᱟᱦᱮᱸ ᱠᱟᱱᱟ᱾ ᱛᱚᱵᱮ ᱟᱨ ᱜᱟᱛᱮ ᱠᱚ, ᱦᱟᱱᱟᱴᱟᱜ ᱨᱩᱢ ᱨᱮ ᱡᱚᱠᱷᱚᱱᱮ ᱪᱟᱞᱟᱣ ᱮᱱᱟ, ᱪᱟᱞᱟᱣ ᱠᱟᱛᱮ ᱧᱮᱞᱮᱫ ᱠᱟᱱᱟ ᱜᱩᱦᱩᱢ, ᱪᱟᱣᱞᱮ, ᱫᱟᱹᱞ ᱥᱮ ᱵᱟᱝ ᱠᱤᱪᱨᱤᱡ ᱠᱚ ᱟᱭᱢᱟ ᱨᱚᱠᱚᱢ ᱡᱟᱵᱚᱛᱤᱭᱚ ᱡᱤᱱᱤᱥ ᱛᱮ ᱯᱮᱨᱮᱡ ᱟᱠᱟᱱᱟ᱾ ᱛᱚᱵᱮ ᱢᱤᱫᱴᱮᱡ ᱦᱚᱸ ᱥᱚᱱᱟ ᱫᱟᱱᱟ ᱫᱚ ᱵᱟᱭ ᱧᱟᱢ ᱞᱮᱫᱟ, ᱜᱚᱭᱱᱟ ᱜᱟᱹᱴᱤ ᱫᱚ ᱵᱟᱭ ᱧᱟᱢ ᱞᱮᱫᱟ᱾ ᱛᱮ ᱞᱮᱠᱟᱛᱮ ᱱᱟᱦᱟᱜ ᱩᱱᱤ ᱠᱩᱢᱵᱽᱲᱩ ᱱᱟᱦᱟᱜ ᱩᱰᱩᱠ ᱦᱤᱡᱩᱜ ᱠᱟᱱᱟᱭ᱾ ᱩᱰᱩᱠ ᱦᱤᱡᱩᱜ ᱥᱚᱢᱚᱭ ᱱᱟᱦᱟᱜ ᱩᱱᱤ ᱡᱟᱦᱟᱸᱭ ᱨᱟᱺᱰᱤ ᱟᱭᱳ ᱦᱚᱲ, ᱨᱟᱺᱰᱤ ᱜᱚᱜᱚ ᱦᱚᱲ ᱡᱟᱦᱟᱸᱭ ᱜᱤᱛᱤᱡ ᱟᱠᱟᱱᱟ, ᱜᱤᱛᱤᱡ ᱚᱵᱚᱥᱛᱷᱟ ᱨᱮ ᱧᱮᱞ ᱠᱟᱛᱮ ᱱᱚᱝᱠᱟ ᱱᱟᱦᱟᱜ ᱩᱱᱤ ᱠᱩᱢᱵᱽᱲᱩᱣᱟᱜ ᱫᱤᱢᱟᱜᱽ ᱠᱷᱟᱨᱟᱯᱚᱜ ᱠᱟᱱ ᱛᱟᱭᱟ᱾ ᱟᱨ ᱫᱤᱢᱟᱜᱽ ᱠᱷᱟᱨᱟᱯᱚᱜ ᱠᱟᱱ ᱛᱟᱭᱟ ᱟᱨ ᱩᱱᱤ ᱵᱨᱮᱱ ᱵᱟᱭ ᱠᱟᱹᱢᱤᱭᱮᱫ ᱠᱟᱱ ᱛᱟᱭᱟ᱾ ᱩᱱᱤ ᱵᱟᱫᱽᱫᱷᱚ ᱠᱟᱛᱮ, ᱩᱱᱤ ᱢᱚᱡᱽᱵᱩᱨ ᱮᱱᱟᱭ᱾ ᱩᱱᱤ ᱤᱱᱟᱹᱜ ᱜᱮ ᱪᱮᱨᱦᱟᱣᱟ, ᱨᱟᱺᱰᱤ ᱫᱚᱭ ᱨᱟᱺᱰᱤ ᱠᱟᱱᱟ, ᱢᱮᱱᱠᱷᱟᱱ ᱪᱮᱨᱦᱟ ᱫᱚ ᱟᱹᱰᱤ ᱛᱮᱫ ᱜᱮ ᱪᱮᱨᱦᱟᱣᱟ᱾ ᱟᱨ ᱩᱱᱤ ᱡᱟᱦᱟᱸ ᱪᱮᱨᱦᱟ ᱜᱚᱜᱚ ᱦᱚᱲ ᱧᱮᱞᱛᱮ, ᱨᱟᱺᱰᱤ ᱜᱚᱜᱚ ᱦᱚᱲ ᱧᱮᱞᱛᱮ, ᱛᱚ ᱩᱱᱤ ᱜᱚᱜᱚ ᱦᱚᱲ ᱧᱮᱞᱛᱮ ᱩᱱᱤ ᱠᱩᱢᱵᱽᱲᱩᱣᱟᱜ ᱢᱚᱱ ᱠᱤᱱᱛᱩ ᱪᱟᱞᱟᱜ ᱵᱟᱝ ᱨᱮᱵᱮᱱ ᱞᱮᱱᱟ, ᱡᱮ ᱚᱱᱟ ᱚᱲᱟᱜ ᱠᱷᱚᱱ ᱤᱧ ᱩᱰᱩᱠ ᱪᱟᱞᱟᱜᱼᱟ, ᱚᱱᱟ ᱵᱟᱝ ᱨᱮᱵᱮᱱ ᱞᱮᱱᱟ᱾ ᱩᱱᱤ ᱱᱟᱦᱟᱜ ᱚᱱᱟ ᱚᱲᱟᱜ ᱨᱮᱜᱮ ᱱᱟᱦᱟᱜ ᱩᱱᱤ ᱯᱨᱚᱛᱷᱚᱢ ᱩᱱᱤ ᱠᱟᱹᱢᱤᱭᱮᱫᱟ ᱪᱮᱫ ᱱᱟᱦᱟᱜ, ᱟᱸᱡᱚᱢ ᱯᱮ, ᱩᱱᱤ ᱠᱟᱹᱢᱤᱭᱮᱫᱟ ᱱᱚᱣᱟ ᱜᱮ, ᱩᱱᱤ ᱡᱟᱦᱟᱸᱭ ᱜᱚᱜᱚ ᱦᱚᱲ ᱠᱟᱱᱟᱭ, ᱩᱱᱤ ᱴᱟᱪᱮ ᱨᱮᱱᱟᱜ, ᱩᱱᱤ ᱡᱚᱴᱮᱛᱤ ᱨᱮᱱᱟᱜ ᱠᱳᱥᱤᱥᱮᱫ ᱠᱟᱱᱟ᱾ ᱡᱚᱠᱷᱚᱱ ᱠᱷᱟᱡ ᱜᱮ ᱩᱱᱤ ᱡᱚᱴᱮᱛᱤ ᱨᱮᱱᱟᱜ ᱠᱳᱥᱤᱥᱮᱫ ᱠᱟᱱᱟ, ᱡᱚᱴᱮᱛᱤ ᱨᱮᱱᱟᱜ ᱠᱩᱨᱩᱢᱩᱴᱩᱭᱮᱫ ᱠᱟᱱᱟ, ᱱᱟᱦᱟᱜ ᱩᱱ ᱚᱠᱛᱚ ᱨᱮᱜᱮ ᱱᱟᱦᱟᱜ ᱩᱱᱤ ᱡᱟᱦᱟᱸᱭ ᱜᱚᱜᱚ ᱦᱚᱲ ᱠᱟᱱᱟᱭ, ᱱᱟᱦᱟᱜ ᱩᱱᱤ ᱫᱤᱥᱟᱹᱭᱮᱫ ᱠᱟᱱᱟ᱾ ᱩᱱᱤ ᱡᱟᱦᱟᱸᱭ ᱠᱩᱢᱵᱽᱲᱩ ᱠᱟᱱᱟᱭ, ᱩᱥᱟᱹᱨᱟ ᱯᱷᱟᱴᱟᱯᱷᱟᱴ ᱪᱟᱹᱣᱠᱤ ᱞᱟᱛᱟᱨ ᱨᱮ ᱵᱚᱞᱚᱜ ᱠᱟᱱᱟ᱾ ᱮᱵᱟᱨ ᱵᱚᱞᱚ ᱛᱟᱭᱚᱢ, ᱦᱮᱸ ᱜᱟᱛᱮ ᱠᱚ, ᱵᱚᱞᱚ ᱛᱟᱭᱚᱢ ᱱᱟᱦᱟᱜ ᱟᱹᱰᱤ ᱠᱟᱡᱟᱠ ᱜᱮ ᱵᱚᱛᱚᱨ ᱮᱱᱟ᱾ ᱵᱚᱛᱚᱨᱚᱜ ᱠᱟᱱᱟᱭ, ᱠᱟᱹᱦᱤ ᱱᱟ ᱠᱟᱹᱦᱤ ᱱᱩᱭᱮ ᱦᱚᱦᱚ ᱞᱮᱠᱷᱟᱡ ᱥᱮ ᱠᱟᱹᱣᱢᱟᱹᱣ ᱞᱮᱠᱷᱟᱡ ᱱᱟᱦᱟᱜ ᱦᱚᱲ ᱠᱚ ᱦᱤᱡᱩᱜᱚᱜᱼᱟ, ᱦᱮᱡ ᱞᱮᱱᱠᱷᱟᱡ ᱟᱨᱦᱚᱸ ᱤᱧ ᱠᱚ ᱧᱟᱢᱤᱧᱟ, ᱱᱤᱭᱟᱹ ᱵᱟᱨ ᱠᱚ ᱜᱚᱡ ᱩᱛᱟᱹᱨᱤᱧᱟ ᱠᱚ, ᱱᱚᱝᱠᱟ ᱟᱭᱢᱟ ᱠᱤᱪᱷᱩ ᱵᱚᱛᱚᱨ ᱢᱮᱱᱟᱜᱼᱟ, ᱡᱮᱦᱮᱛᱩ ᱠᱩᱢᱵᱽᱲᱩ ᱠᱟᱱᱟᱭ᱾ ᱟᱫᱚ ᱭᱟᱨ ᱜᱟᱛᱮ ᱠᱚ, ᱚᱱᱠᱟ ᱛᱮᱜᱮ ᱩᱱᱤ ᱱᱟᱦᱟᱜ ᱪᱟᱹᱣᱠᱤ ᱞᱟᱛᱟᱨ ᱨᱮᱜᱮ ᱜᱤᱛᱤᱡ ᱛᱟᱦᱮᱱ ᱠᱟᱱᱟ᱾ ᱟᱨ ᱩᱱᱤ ᱡᱟᱦᱟᱸᱭ ᱜᱚᱜᱚ ᱦᱚᱲ ᱠᱟᱱᱟᱭ ᱱᱟᱦᱟᱜ ᱢᱤᱫ ᱜᱤᱞᱟᱹᱥ ᱫᱟᱜ ᱧᱩ ᱠᱟᱛᱮ ᱱᱟᱦᱟᱜ, ᱫᱟᱜ ᱧᱩ ᱠᱟᱛᱮ ᱜᱤᱛᱤᱡ ᱨᱩᱣᱟᱹᱲᱚᱜ ᱠᱟᱱᱟ᱾ ᱟᱫᱚ ᱭᱟᱨ ᱜᱟᱛᱮ ᱠᱚ, ᱩᱱᱤ ᱡᱟᱦᱟᱸᱭ ᱠᱩᱢᱵᱽᱲᱩ ᱠᱟᱱᱟᱭ, ᱩᱱᱤ ᱫᱚ ᱥᱟᱱᱟᱢ ᱦᱳᱥ ᱟᱫ ᱪᱟᱵᱟᱣ ᱠᱟᱱ ᱛᱟᱭᱟ, ᱫᱤᱥᱟᱹ ᱟᱫ ᱪᱟᱵᱟᱣ ᱠᱟᱱ ᱛᱟᱭᱟ᱾ ᱩᱱᱤ ᱡᱟᱹᱯᱤᱫ ᱛᱮ ᱥᱟᱱᱟᱢ ᱠᱤᱪᱷᱩ ᱦᱤᱲᱤᱧ ᱪᱟᱵᱟᱣ ᱠᱟᱜᱼᱟ᱾ ᱮᱢᱚᱱ ᱡᱟᱹᱯᱤᱫ ᱮ ᱡᱟᱹᱯᱤᱫ ᱠᱟᱜᱼᱟ ᱪᱟᱹᱣᱠᱤ ᱞᱟᱛᱟᱨ ᱨᱮ, ᱡᱟᱹᱯᱤᱫ ᱨᱮᱜᱮ ᱢᱮᱱᱟᱭᱟ, ᱡᱟᱹᱯᱤᱫ ᱨᱮᱜᱮ ᱛᱟᱦᱮᱸᱭᱮᱱᱟ᱾ ᱴᱷᱤᱠ ᱜᱮᱭᱟ, ᱡᱟᱹᱯᱤᱫ ᱨᱮᱜᱮ ᱡᱚᱠᱷᱚᱱᱮ ᱛᱟᱦᱮᱸᱭᱮᱱᱟ, ᱟᱫᱚ ᱫᱚᱥᱟᱨ ᱦᱤᱞᱳᱜ ᱟᱯᱮ ᱯᱮ ᱵᱟᱲᱟᱭ ᱜᱮᱭᱟ ᱡᱮ ᱵᱚᱞᱮ ᱟᱭᱳ ᱦᱚᱲ ᱫᱚ, ᱜᱚᱜᱚ ᱦᱚᱲ ᱫᱚ ᱡᱮ ᱵᱚᱞᱮ ᱞᱟᱦᱟ ᱨᱮᱜᱮ ᱠᱚ ᱩᱰᱩᱠᱚᱜᱼᱟ, ᱵᱷᱳᱨ ᱵᱮᱞᱟ ᱨᱮᱜᱮ ᱠᱚ ᱩᱰᱩᱠᱚᱜᱼᱟ᱾ ᱠᱟᱨᱚᱱ ᱪᱮᱫᱟᱜ ᱥᱮ ᱩᱱᱠᱩ ᱫᱚ ᱵᱟᱛᱷᱨᱩᱢ ᱴᱟᱛᱷᱨᱩᱢ ᱵᱟᱹᱱᱩᱜ ᱛᱟᱠᱚᱣᱟ, ᱱᱚᱝᱠᱟ ᱯᱟᱦᱟᱲ ᱮᱨᱤᱭᱟ ᱠᱟᱱᱟ ᱟᱨ ᱱᱚᱝᱠᱟ ᱵᱟᱨᱦᱮ ᱠᱚᱨᱮ ᱠᱚ ᱴᱟᱺᱰᱤ ᱛᱮ ᱵᱟᱲᱟᱭᱟ, ᱴᱷᱤᱠ ᱜᱮᱭᱟ᱾ ᱟᱨ ᱡᱚᱠᱷᱚᱱ ᱠᱷᱟᱡ ᱜᱮ ᱴᱟᱺᱰᱤ ᱛᱮᱠᱚ ᱪᱟᱞᱟᱣᱱᱟ ᱟᱭᱳ ᱦᱚᱲ ᱠᱚ ᱟᱨ ᱠᱚ ᱜᱟᱞᱢᱟᱨᱟᱜ ᱠᱟᱱᱟ ᱚᱱᱛᱮ ᱨᱮ ᱡᱮ ᱵᱚᱞᱮ ᱛᱮᱦᱮᱧ ᱧᱤᱫᱟᱹ ᱢᱟ ᱟᱵᱚ ᱴᱚᱞᱟ ᱨᱮ ᱠᱩᱢᱵᱽᱲᱩ ᱵᱚᱞᱚ ᱞᱮᱱ ᱠᱚ, ᱴᱷᱤᱠ ᱜᱮᱭᱟ, ᱠᱩᱢᱵᱽᱲᱩ ᱠᱚ ᱵᱚᱞᱚ ᱞᱮᱱ, ᱟᱨ ᱩᱱᱤ ᱡᱟᱦᱟᱸᱭ ᱠᱩᱲᱤ, ᱡᱟᱦᱟᱸᱭ ᱨᱟᱺᱰᱤ ᱜᱚᱜᱚ ᱦᱚᱲ ᱠᱟᱱᱟᱭ, ᱡᱟᱦᱟᱸᱭ ᱨᱟᱺᱰᱤ ᱜᱚᱜᱚ ᱦᱚᱲᱟᱜ ᱚᱲᱟᱜ ᱨᱮ ᱱᱟᱦᱟᱜ ᱠᱩᱢᱵᱽᱲᱩᱭ ᱵᱚᱞᱚ ᱠᱟᱱᱟ, ᱩᱱᱤ ᱜᱚᱜᱚ ᱦᱚᱲ ᱦᱚᱸᱠᱚ ᱞᱟᱹᱭᱟᱭ ᱠᱟᱱᱟ ᱡᱮ ᱱᱚᱝᱠᱟ ᱱᱚᱝᱠᱟ ᱵᱮᱯᱟᱨ, ᱡᱮ ᱵᱚᱞᱮ ᱯᱷᱟᱞᱱᱟ ᱚᱲᱟᱜ ᱠᱷᱚᱱ ᱢᱟ 3 ᱞᱟᱠᱷ ᱴᱟᱠᱟ ᱠᱩᱢᱵᱽᱲᱩᱭᱮᱱᱟ, ᱡᱮ ᱵᱚᱞᱮ ᱱᱚᱝᱠᱟ ᱱᱚᱝᱠᱟ, ᱢᱤᱫᱴᱮᱡ ᱠᱩᱢᱵᱽᱲᱩᱭ ᱦᱮᱡ ᱞᱮᱱᱟ ᱟᱨ ᱚᱱᱟ 3 ᱞᱟᱠᱷ ᱴᱟᱠᱟᱭ ᱠᱩᱢᱵᱽᱲᱩ ᱠᱮᱫᱟ ᱟᱨᱮ ᱤᱫᱤ ᱠᱮᱫᱟ᱾ ᱫᱮᱠᱷᱮ ᱥᱩᱱᱮᱢ ᱛᱟᱦᱮᱱᱟ, ᱢᱚᱡᱽ ᱛᱮᱢ ᱛᱟᱦᱮᱱᱟ, ᱩᱱᱤ ᱡᱟᱦᱟᱸᱭ ᱨᱟᱺᱰᱤ ᱜᱚᱜᱚ ᱦᱚᱲ, ᱩᱱᱤ ᱦᱚᱸᱠᱚ ᱚᱱᱠᱟᱣᱟᱭ ᱠᱟᱱᱟ᱾ ᱮᱵᱟᱨ ᱭᱟᱨ ᱜᱟᱛᱮ ᱠᱚ, ᱚᱱᱟ ᱴᱟᱺᱰᱤ ᱛᱮ ᱵᱟᱲᱟ ᱠᱟᱛᱮ ᱡᱚᱠᱷᱚᱱ ᱚᱲᱟᱜ ᱦᱮᱡ ᱮᱱᱟ, ᱚᱲᱟᱜ ᱦᱮᱡ ᱠᱟᱛᱮ ᱡᱚᱠᱷᱚᱱ ᱠᱷᱟᱡ ᱜᱮ ᱩᱱᱤ ᱡᱚᱜ ᱡᱷᱟᱲ ᱡᱷᱟᱴᱟᱭ ᱮᱢᱟᱜ ᱠᱟᱱᱟ ᱚᱲᱟᱜ ᱫᱩᱣᱟᱹᱨ ᱨᱮ, ᱮᱵᱟᱨ ᱡᱷᱟᱲ ᱡᱷᱟᱴᱟ ᱮᱢ ᱡᱚᱠᱷᱚᱡ ᱱᱟᱦᱟᱜ ᱞᱟᱛᱟᱨ ᱡᱚᱠᱷᱚᱱᱮ ᱩᱭᱩᱝ ᱠᱮᱫᱟ, ᱞᱟᱛᱟᱨ ᱨᱮ, ᱪᱟᱹᱣᱠᱤ ᱞᱟᱛᱟᱨ ᱨᱮ ᱧᱮᱞᱮ ᱠᱟᱱᱟ ᱩᱱᱤ ᱠᱩᱢᱵᱽᱲᱩ ᱚᱱᱠᱟ ᱜᱤᱛᱤᱡ ᱚᱵᱚᱥᱛᱟ ᱨᱮᱜᱮ, ᱡᱟᱹᱯᱤᱫ ᱚᱵᱚᱥᱛᱟ ᱨᱮᱜᱮ ᱢᱮᱱᱟᱭᱟ᱾ ᱦᱮᱸ ᱜᱟᱛᱮ ᱠᱚ, ᱮᱵᱟᱨ ᱡᱟᱹᱯᱤᱫ ᱚᱵᱚᱥᱛᱟ ᱨᱮᱜᱮ ᱢᱮᱱᱟᱭᱟ, ᱛᱟᱦᱞᱮ ᱩᱱᱤ ᱪᱮᱫ ᱮ ᱪᱤᱠᱟ ᱠᱮᱫᱟ? ᱩᱱᱤ ᱱᱟᱦᱟᱜ ᱡᱚᱱᱚᱜ ᱛᱮ, ᱡᱟᱦᱟᱸ ᱚᱱᱮ ᱠᱚ ᱡᱚᱜ ᱵᱟᱲᱟᱭᱟ, ᱚᱱᱟ ᱡᱚᱱᱚᱜ ᱛᱮ ᱱᱟᱦᱟᱜ ᱮ ᱜᱩᱛᱩᱭᱮᱫᱮ ᱠᱟᱱᱟ᱾ ᱮᱵᱟᱨ ᱡᱚᱠᱷᱚᱱ ᱠᱷᱟᱡ ᱜᱮ ᱡᱚᱱᱚᱜ ᱛᱮ ᱜᱩᱛᱩ ᱵᱮᱨᱮᱫ ᱠᱮᱫᱮᱭᱟ, ᱛᱚᱠᱷᱚᱱ ᱠᱷᱟᱡ ᱜᱮ ᱩᱱᱤ ᱠᱩᱢᱵᱽᱲᱩ ᱱᱟᱦᱟᱜ ᱵᱮᱨᱮᱫ ᱠᱟᱛᱮ ᱫᱟᱹᱲ ᱨᱮᱱᱟᱜ ᱮ ᱪᱮᱥᱴᱟᱭᱮᱫ ᱠᱟᱱᱟ᱾ ᱵᱮᱨᱮᱫ ᱠᱟᱛᱮ ᱫᱟᱹᱲ ᱩᱰᱩᱠ ᱱᱟ, ᱩᱰᱩᱠ ᱠᱟᱛᱮ ᱯᱷᱮᱨ ᱟᱨᱦᱚᱸ ᱫᱟᱹᱲ ᱨᱩᱣᱟᱹᱲ ᱱᱟ᱾ ᱠᱟᱨᱚᱱ ᱪᱮᱫᱟᱜ ᱥᱮ ᱩᱱᱤ ᱡᱚᱠᱷᱚᱱᱮ ᱫᱟᱹᱲ ᱩᱰᱩᱠ ᱱᱟ, ᱩᱱ ᱚᱠᱛᱚ ᱨᱮᱜᱮ ᱱᱟᱦᱟᱜ ᱟᱭᱢᱟ ᱜᱟᱱ ᱦᱚᱲ ᱱᱟᱦᱟᱜ ᱴᱷᱮᱸᱜᱟ ᱞᱤᱭᱟᱹ, ᱦᱟᱹᱥᱩ ᱞᱤᱭᱟᱹ, ᱠᱟᱹᱭᱫᱟᱹ ᱞᱤᱭᱟᱹ, ᱱᱚᱝᱠᱟᱱᱟᱜ ᱚᱥᱛᱨᱚ ᱥᱚᱥᱛᱨᱚ ᱱᱤᱭᱮ ᱩᱱᱤ ᱠᱩᱢᱵᱽᱲᱩ ᱥᱮᱸᱫᱽᱨᱟ ᱠᱚ ᱦᱤᱡᱩᱜᱚᱜ ᱠᱟᱱᱟ᱾ ᱴᱷᱤᱠ ᱜᱮᱭᱟ, ᱮᱵᱟᱨ ᱭᱟᱨ ᱜᱟᱛᱮ ᱠᱚ, ᱩᱱᱤ ᱡᱚᱠᱷᱚᱱ ᱫᱟᱹᱲ ᱩᱰᱩᱠ ᱠᱟᱛᱮ ᱟᱨᱦᱚᱸ ᱫᱟᱹᱲ ᱵᱚᱞᱚᱭᱮᱱᱟ, ᱟᱫᱚ ᱩᱱᱤ ᱡᱟᱦᱟᱸᱭ ᱨᱟᱺᱰᱤ ᱜᱚᱜᱚ ᱦᱚᱲ ᱠᱟᱱᱟᱭ, ᱩᱱᱤ ᱴᱷᱮᱱ ᱱᱟᱦᱟᱜ ᱦᱟᱛ ᱯᱟᱭ ᱥᱟᱵᱚᱜ ᱠᱟᱱᱟ ᱥᱮ ᱛᱤ ᱡᱟᱸᱜᱟᱭ ᱥᱟᱵᱚᱜ ᱠᱟᱱᱟ, ᱟᱨᱮ ᱢᱮᱱᱫᱟ, "ᱢᱟ ᱟᱢ ᱜᱮ ᱤᱧ ᱨᱮᱱ ᱪᱟᱸᱫᱳ ᱞᱮᱠᱟᱱ ᱦᱚᱲ ᱠᱟᱱᱟᱢ, ᱢᱟ ᱵᱟᱧᱪᱟᱣᱤᱧ ᱢᱮ, ᱢᱟ ᱵᱟᱧᱪᱟᱣᱤᱧ ᱢᱮ, ᱟᱨ ᱪᱮᱫᱟᱜ ᱥᱮ ᱤᱧ ᱫᱚ ᱯᱟᱹᱦᱤᱞ ᱵᱟᱨ ᱜᱤᱧ ᱠᱩᱢᱵᱽᱲᱩ ᱟᱠᱟᱫᱼᱟ ᱟᱨ ᱤᱧ ᱫᱚ ᱱᱚᱝᱠᱟᱱ ᱦᱚᱲ ᱫᱚᱧ ᱵᱟᱝ ᱠᱟᱱᱟ, ᱢᱟ ᱵᱟᱧᱪᱟᱣᱤᱧ ᱢᱮ᱾" ᱛᱚ ᱩᱱᱟᱹᱜ ᱚᱠᱛᱚ ᱨᱮᱜᱮ ᱱᱟᱦᱟᱜ ᱩᱱᱠᱩ ᱡᱟᱦᱟᱸᱭ ᱦᱚᱲ ᱠᱟᱱᱟ ᱠᱚ, ᱟᱛᱳ ᱴᱚᱞᱟ ᱨᱮᱱ ᱦᱚᱲ, ᱠᱟᱹᱭᱫᱟᱹ ᱦᱟᱹᱥᱩᱣᱟᱹ ᱴᱷᱮᱸᱜᱟ ᱞᱤᱭᱟᱹ ᱠᱚ ᱦᱤᱡᱩᱜ ᱠᱟᱱᱟ, ᱟᱨ ᱱᱟᱦᱟᱜ ᱦᱮᱡ ᱠᱟᱛᱮ ᱱᱟᱦᱟᱜ ᱩᱱᱤ ᱠᱚ ᱦᱚᱦᱚᱣᱟᱭ ᱠᱟᱱᱟ ᱟᱨ ᱠᱚ ᱠᱩᱞᱤᱭᱮᱫᱮ ᱠᱟᱱᱟ ᱡᱮ, "ᱵᱳᱫᱤ, ᱱᱚᱝᱠᱟᱛᱮ ᱠᱳᱱᱳ ᱠᱩᱢᱵᱽᱲᱩ ᱫᱟᱹᱲᱮᱢ ᱧᱮᱞ ᱠᱟᱫᱮᱭᱟ?" ᱛᱚ ᱩᱱᱤ ᱢᱮᱱ ᱠᱮᱫᱟ, ᱡᱚᱠᱷᱚᱱ ᱠᱷᱟᱡ ᱜᱮ ᱩᱱᱤ ᱨᱤᱠᱳᱥ ᱠᱟᱫᱮᱭᱟ, ᱩᱱᱤ ᱢᱮᱛᱟᱭ ᱠᱟᱱᱟ ᱡᱮ ᱵᱚᱞᱮ ᱩᱱᱤ ᱠᱟᱴᱟ ᱛᱤ ᱡᱟᱸᱜᱟ ᱨᱮ ᱥᱟᱵ ᱞᱮᱱᱟ ᱟᱨᱮ ᱢᱮᱛᱟᱣ ᱠᱟᱫᱮᱭᱟ ᱡᱮ ᱵᱚᱞᱮ, "ᱤᱧ ᱨᱮᱱ ᱪᱟᱸᱫᱳ ᱵᱟᱨᱟᱵᱟᱨᱤ ᱠᱟᱱᱟᱢ, ᱪᱟᱸᱫᱳ ᱞᱮᱠᱟᱱ ᱦᱚᱲ ᱠᱟᱱᱟᱢ, ᱢᱟ ᱵᱟᱧᱪᱟᱣᱤᱧ ᱢᱮ᱾" ᱛᱮ ᱞᱮᱠᱟᱛᱮ ᱩᱱᱤ ᱠᱩᱢᱵᱽᱲᱩᱣᱟᱜ ᱠᱟᱛᱷᱟ ᱟᱸᱡᱚᱢ ᱠᱟᱛᱮ ᱩᱱᱠᱩ ᱡᱟᱦᱟᱸᱭ ᱠᱩᱢᱵᱽᱲᱩ ᱥᱮᱸᱫᱽᱨᱟ ᱠᱚ ᱦᱮᱡ ᱞᱮᱱᱟ, ᱩᱱᱠᱩ ᱦᱚᱸᱭ ᱢᱮᱛᱟᱜ ᱠᱚᱣᱟ ᱡᱮ ᱵᱚᱞᱮ, "ᱵᱟᱝ, ᱵᱟᱝ, ᱵᱟᱹᱧ ᱧᱮᱞ ᱠᱟᱫᱮᱭᱟ᱾ ᱫᱮᱠᱷᱮ ᱡᱩᱫᱤᱢ ᱧᱟᱢ ᱞᱮᱠᱷᱟᱡ ᱥᱮᱢ ᱵᱟᱲᱟᱭ ᱞᱮᱠᱷᱟᱡ ᱱᱟᱦᱟᱜ ᱟᱞᱮ᱾" ᱜᱚᱜᱚ ᱦᱚᱲᱮ ᱚᱱᱠᱟᱭᱮᱫᱟ ᱡᱮ, "ᱦᱮᱸᱫᱟᱭᱟ, ᱡᱮ ᱠᱩᱢᱵᱽᱲᱩ ᱫᱚ ᱧᱤᱫᱟᱹ ᱦᱮᱡ ᱞᱮᱱᱟ, ᱛᱟᱦᱞᱮ ᱩᱱᱤ ᱫᱚ ᱥᱤᱢ ᱨᱟᱜ ᱠᱚᱛᱮ ᱜᱮ ᱫᱟᱹᱲ ᱠᱮᱫᱟ, ᱱᱤᱭᱟᱹ ᱠᱚᱨᱮ ᱫᱚ ᱚᱠᱟᱨᱮᱢ ᱧᱟᱢᱮᱭᱟ ᱠᱩᱢᱵᱽᱲᱩ ᱫᱚ?" ᱟᱫᱚ ᱩᱱᱠᱩ ᱴᱷᱮᱸᱜᱟ ᱞᱤᱭᱟᱹ ᱠᱚ ᱦᱮᱡ ᱞᱮᱱ, ᱩᱱᱠᱩ ᱠᱚ ᱢᱮᱱᱫᱟ, "ᱵᱟᱝ ᱵᱳᱫᱤ, ᱡᱮ ᱵᱚᱞᱮ ᱢᱤᱫᱴᱮᱡ ᱚᱱᱟ ᱟᱵᱚ ᱰᱟᱦᱟᱨ ᱨᱮ ᱢᱤᱫᱴᱮᱡ ᱥᱤᱥᱤᱴᱤᱵᱷᱤ ᱠᱮᱢᱮᱨᱟ ᱞᱟᱜᱟᱣ ᱠᱚᱨᱟ ᱢᱮᱱᱟᱜᱼᱟ, ᱚᱱᱟ ᱠᱮᱢᱮᱨᱟ ᱨᱮ ᱧᱮᱞᱚᱜ ᱠᱟᱱᱟ ᱡᱮ ᱜᱟᱢᱪᱷᱟ ᱛᱮ ᱵᱮᱫ ᱟᱠᱟᱱᱟ, ᱜᱟᱢᱪᱷᱟ ᱛᱮ ᱵᱮᱫ ᱠᱟᱛᱮ ᱱᱟᱦᱟᱜ ᱩᱱᱤ ᱠᱩᱢᱵᱽᱲᱩ ᱦᱟᱸᱜ ᱮ ᱦᱮᱡ ᱟᱠᱟᱱᱟ, ᱛᱚᱵᱮ ᱨᱩᱣᱟᱹᱲᱚᱜ ᱫᱚ ᱵᱟᱞᱮ ᱧᱮᱞ ᱟᱠᱟᱫᱮᱭᱟ", ᱱᱚᱝᱠᱟ ᱠᱚ ᱢᱮᱛᱟ ᱦᱚᱴᱚ ᱟᱫᱮᱭᱟ᱾ ᱟᱫᱚ ᱟᱪᱪᱷᱟ ᱴᱷᱤᱠ ᱜᱮᱭᱟ, ᱚᱱᱠᱟ ᱢᱮᱱ ᱠᱟᱛᱮ ᱱᱟᱦᱟᱜ ᱩᱱᱠᱩ ᱦᱚᱲ ᱠᱚ ᱚᱸᱰᱮ ᱠᱷᱚᱱ ᱠᱚ ᱪᱟᱞᱟᱜ ᱠᱟᱱᱟ, ᱴᱷᱤᱠ ᱜᱮᱭᱟ᱾ ᱮᱵᱟᱨ ᱪᱟᱞᱟᱣ ᱛᱟᱭᱚᱢ ᱜᱟᱛᱮ ᱠᱚ ᱪᱮᱫ ᱪᱤᱠᱟᱹᱭᱮᱱᱟ, ᱩᱱᱤ ᱠᱩᱢᱵᱽᱲᱩ ᱱᱟᱦᱟᱜ ᱛᱷᱟᱨ ᱛᱷᱟᱨᱟᱜ ᱠᱟᱱᱟᱭ, ᱛᱷᱟᱨ ᱛᱷᱟᱨᱟᱜ ᱠᱟᱱᱟᱭ, ᱵᱚᱛᱚᱨᱚᱜ ᱠᱟᱱᱟᱭ ᱡᱮ ᱠᱟᱹᱦᱤ ᱱᱟ ᱠᱟᱹᱦᱤ ᱩᱱᱠᱩ ᱦᱚᱲ ᱴᱷᱮᱱ ᱩᱱᱤ ᱟᱭᱳ ᱦᱚᱲ, ᱨᱟᱺᱰᱤ ᱟᱭᱳ ᱦᱚᱲ ᱵᱟᱭ ᱞᱟᱹᱭ ᱠᱮ᱾ ᱛᱮ ᱞᱮᱠᱟᱛᱮ ᱩᱱᱤ ᱱᱟᱦᱟᱜ ᱡᱟᱦᱟᱸᱭ ᱠᱩᱢᱵᱽᱲᱩ ᱠᱟᱱᱟᱭ, ᱩᱱᱤ ᱢᱮᱱᱫᱟ, "ᱡᱟᱭᱦᱳᱠ, ᱵᱟᱧᱪᱟᱣ ᱠᱤᱫᱤᱧᱟᱢ, ᱟᱹᱰᱤ ᱢᱚᱡᱽ ᱮᱢ ᱠᱟᱹᱢᱤ ᱟᱠᱟᱫᱼᱟ", ᱴᱷᱤᱠ ᱜᱮᱭᱟ᱾ ᱛᱚ ᱭᱟᱨ ᱜᱟᱛᱮ ᱠᱚᱧ ᱞᱟᱹᱭ ᱯᱮ ᱠᱟᱱᱟ, ᱩᱱᱤ ᱡᱟᱦᱟᱸᱭ ᱜᱚᱜᱚ ᱦᱚᱲ ᱠᱟᱱᱟᱭ, ᱩᱱᱤ ᱱᱟᱦᱟᱜ ᱚᱱᱟ ᱠᱚ ᱜᱟᱞᱢᱟᱨᱟᱣ ᱵᱟᱲᱟ ᱠᱟᱛᱮ ᱩᱱᱤ ᱜᱚᱜᱚ ᱦᱚᱲ ᱱᱟᱦᱟᱜ ᱫᱩᱣᱟᱹᱨ ᱟᱨᱦᱚᱸᱭ ᱥᱤᱧ ᱠᱮᱫᱟ᱾ ᱥᱤᱧ ᱠᱟᱛᱮ ᱱᱟᱦᱟᱜ ᱩᱱᱤ ᱠᱩᱢᱵᱽᱲᱩᱭ ᱢᱮᱛᱟᱭ ᱠᱟᱱᱟ, "ᱪᱮᱫᱟᱜ ᱮᱢ ᱛᱷᱤᱨ ᱠᱟᱱᱟ? ᱪᱮᱫᱟᱜ ᱵᱟᱢ ᱪᱟᱞᱟᱜ ᱠᱟᱱᱟ? ᱪᱟᱞᱟᱜ ᱢᱮ ᱱᱚᱸᱰᱮ ᱠᱷᱚᱡ ᱫᱚ, ᱪᱟᱞᱟᱣ ᱡᱚᱝᱟᱜ ᱢᱮ ᱫᱩ᱾" ᱟᱫᱚ ᱩᱱᱤ ᱠᱤᱱᱛᱩ ᱢᱮᱛᱟᱭ ᱠᱟᱱᱟ, "ᱟᱞᱚᱢ ᱞᱟᱹᱭᱟᱹᱧᱟ, ᱫᱟᱭᱟ ᱠᱟᱛᱮ ᱟᱞᱚᱢ ᱞᱟᱹᱭᱟᱹᱧᱟ, ᱵᱟᱠᱷᱟᱡ ᱠᱚ ᱜᱚᱡ ᱜᱤᱰᱤ ᱠᱟᱹᱧᱟ, ᱚᱱᱠᱟᱧ ᱠᱟᱱᱟ ᱠᱚ᱾ ᱱᱚᱜᱼᱚᱭ ᱛᱤᱱᱟᱹᱜ ᱢᱮᱱᱟᱜᱼᱟ, ᱡᱚᱛᱚ ᱟᱢᱤᱧ ᱮᱢ ᱦᱚᱴᱚᱣᱟᱢ ᱠᱟᱱᱟ, ᱡᱚᱛᱚ ᱟᱢᱤᱧ ᱮᱢ ᱦᱚᱴᱚᱣᱟᱢ ᱠᱟᱱᱟ᱾" ᱟᱨ ᱠᱩᱞᱤᱭᱮᱫᱮ ᱠᱟᱱᱟ ᱡᱮ ᱵᱚᱞᱮ, "ᱤᱱᱟᱹᱜ ᱴᱟᱠᱟᱢ ᱠᱩᱢᱵᱽᱲᱩ ᱠᱮᱫᱟ, ᱵᱟᱨᱦᱮ ᱠᱚᱨᱮ ᱜᱚᱜᱚ ᱦᱚᱲ ᱠᱚ ᱜᱟᱞᱢᱟᱨᱟᱣ ᱤᱧ ᱧᱟᱢᱮᱫ ᱠᱚᱣᱟ ᱡᱮ 3 ᱞᱟᱠᱷ ᱴᱟᱠᱟ ᱵᱚᱞᱮᱢ ᱠᱩᱢᱵᱽᱲᱩ ᱠᱟᱜᱼᱟ, ᱛᱚᱵᱮ 3 ᱞᱟᱠᱷ ᱴᱟᱠᱟ ᱫᱚ ᱚᱠᱚᱨ ᱛᱟᱢ, ᱚᱠᱚᱨ ᱪᱮᱠᱟ ᱠᱮᱫᱟᱢ?" ᱚᱱᱠᱟᱣᱟᱭ ᱠᱟᱱᱟ᱾ ᱛᱚ ᱩᱱᱤ ᱡᱟᱦᱟᱸᱭ ᱠᱩᱢᱵᱽᱲᱩ ᱠᱟᱱᱟᱭ, ᱠᱩᱢᱵᱽᱲᱩᱭ ᱚᱱᱠᱟᱭᱮᱫᱟ, "ᱵᱟᱝᱟ, ᱵᱟᱝᱟ, ᱵᱟᱝᱟ, ᱤᱧ ᱫᱚ 3 ᱞᱟᱠᱷ ᱴᱟᱠᱟ ᱫᱚ ᱵᱟᱹᱧ ᱠᱩᱢᱵᱽᱲᱩ ᱠᱟᱜᱼᱟ, ᱵᱟᱥ ᱠᱷᱟᱹᱞᱤ 10-20 ᱦᱟᱡᱟᱨ, 25 ᱦᱟᱡᱟᱨ ᱜᱟᱱ ᱨᱮᱱᱟᱜ ᱤᱧ ᱠᱩᱢᱵᱽᱲᱩ ᱠᱟᱜᱼᱟ ᱥᱟᱢᱟᱱ, ᱢᱟᱱᱮ ᱞᱚᱜᱚᱫ 10 ᱦᱟᱡᱟᱨ ᱴᱟᱠᱟᱧ ᱠᱩᱢᱵᱽᱲᱩ ᱠᱟᱜᱼᱟ, ᱟᱨ ᱵᱟᱹᱠᱤ ᱯᱟᱭᱮᱞ ᱢᱮᱱᱟᱜᱼᱟ ᱵᱟᱨᱭᱟ ᱜᱤᱫᱽᱨᱟᱹᱣᱟᱜ, ᱟᱨ ᱢᱤᱫᱴᱮᱡ ᱢᱩᱫᱟᱹᱢ ᱢᱮᱱᱟᱜᱼᱟ", ᱴᱷᱤᱠ ᱜᱮᱭᱟ, ᱱᱚᱣᱟ ᱠᱟᱛᱷᱟᱭ ᱢᱮᱛᱟᱭ ᱠᱟᱱᱟ᱾ ᱛᱚᱵᱮ ᱥᱟᱹᱨᱤ ᱠᱟᱛᱷᱟᱭ ᱵᱟᱲᱟᱭ ᱠᱮᱫᱟ ᱪᱮᱫ ᱠᱟᱱᱟ᱾ ᱛᱚᱵᱮ ᱟᱨ ᱜᱟᱛᱮ ᱠᱚ, ᱩᱱᱤ ᱡᱟᱦᱟᱸᱭ ᱠᱩᱢᱵᱽᱲᱩ ᱠᱟᱱᱟᱭ, ᱩᱱᱤ ᱠᱩᱢᱵᱽᱲᱩᱭ ᱢᱮᱱᱫᱟ ᱡᱮ, "ᱢᱟ ᱮᱱᱛᱮ ᱵᱟᱧᱪᱟᱣ ᱠᱟᱹᱧ ᱢᱮ ᱡᱟᱦᱟᱸ ᱞᱮᱠᱟᱛᱮ, ᱱᱚᱣᱟ ᱡᱚᱛᱚ ᱫᱚᱦᱚᱭ ᱛᱤᱧ ᱢᱮ᱾" ᱟᱫᱚ ᱩᱱ ᱡᱚᱠᱷᱚᱱ ᱨᱟᱺᱰᱤ ᱜᱚᱜᱚ ᱦᱚᱲᱮ ᱢᱮᱱ ᱠᱮᱫᱟ ᱡᱮ ᱵᱚᱞᱮ, "ᱵᱟᱝᱟ, ᱵᱟᱝᱟ, ᱵᱟᱝᱟ, ᱤᱧ ᱫᱚ ᱱᱚᱣᱟ ᱯᱟᱹᱯᱤ, ᱱᱚᱣᱟ ᱫᱚ ᱵᱟᱹᱲᱤᱡ ᱠᱟᱹᱢᱤ ᱠᱟᱱᱟ, ᱵᱟᱹᱲᱤᱡ ᱠᱟᱹᱢᱤ ᱨᱮᱫᱚ ᱥᱟᱢᱤᱞ ᱫᱚ ᱵᱟᱹᱧ ᱮᱢᱟᱢᱟ, ᱠᱟᱨᱚᱱ ᱪᱮᱫᱟᱜ ᱥᱮ ᱟᱢ ᱠᱩᱢᱵᱽᱲᱩ ᱠᱚᱣᱟ, ᱟᱢᱟᱜ ᱡᱤᱱᱤᱥ ᱠᱟᱱᱟ, ᱟᱢ ᱜᱮ ᱤᱫᱤᱭ ᱢᱮ᱾" ᱛᱮ ᱞᱮᱠᱟᱛᱮ ᱩᱱᱤ ᱠᱚᱲᱟ ᱱᱟᱦᱟᱜ ᱚᱸᱰᱮ ᱠᱷᱚᱡ ᱮ ᱠᱩᱞᱤ ᱠᱤᱱᱟ, ᱴᱷᱤᱠ ᱜᱮᱭᱟ᱾ ᱡᱚᱠᱷᱚᱱ ᱠᱷᱟᱡ ᱜᱮ ᱠᱩᱞ ᱠᱮᱫᱮᱭᱟ ᱜᱟᱛᱮ ᱠᱚ, ᱩᱱᱤ ᱪᱮᱫ ᱮ ᱪᱮᱠᱟ ᱠᱟᱜᱼᱟ, ᱩᱱᱤ ᱠᱩᱢᱵᱽᱲᱩ ᱡᱟᱦᱟᱸᱭ ᱚᱲᱟᱜ ᱠᱷᱚᱡ ᱮ ᱠᱩᱢᱵᱽᱲᱩ ᱞᱮᱫᱟ, ᱮᱵᱟᱨ ᱠᱩᱢᱵᱽᱲᱩ ᱡᱟᱦᱟᱸᱭ ᱚᱲᱟᱜ ᱠᱷᱚᱡ ᱠᱩᱢᱵᱽᱲᱩ ᱞᱮᱫᱟ, ᱚᱱᱟ ᱚᱲᱟᱜ ᱨᱮᱜᱮ ᱱᱟᱦᱟᱜ ᱚᱱᱟ ᱡᱟᱦᱟᱸ ᱥᱟᱢᱟᱱ ᱠᱟᱱᱟ, ᱡᱟᱦᱟᱸ ᱴᱟᱠᱟ ᱯᱚᱭᱥᱟ ᱠᱟᱱᱟ, ᱡᱟᱦᱟᱸ ᱯᱟᱭᱮᱞ, ᱡᱟᱦᱟᱸ ᱟᱝᱜᱤᱴᱷᱤ ᱠᱟᱱᱟ, ᱢᱩᱫᱟᱹᱢ ᱠᱟᱱᱟ, ᱚᱱᱟ ᱱᱟᱦᱟᱜ ᱮ ᱫᱚᱦᱚ ᱦᱚᱴᱚ ᱠᱟᱜ ᱠᱟᱱᱟ᱾ ᱟᱨ ᱩᱱᱤ ᱠᱩᱢᱵᱽᱲᱩ ᱱᱟᱦᱟᱜ ᱚᱸᱰᱮ ᱠᱷᱚᱡ ᱪᱟᱞᱟᱣ ᱠᱟᱛᱮ ᱱᱟᱦᱟᱜ ᱟᱹᱰᱤ ᱢᱚᱡᱽ ᱮ ᱠᱟᱹᱢᱤᱭᱮᱫ ᱠᱟᱱᱟ, ᱟᱹᱰᱤ ᱢᱚᱡᱽ ᱮ ᱠᱟᱹᱢᱤ ᱡᱚᱝᱟᱜ ᱠᱟᱱᱟ᱾ ᱟᱨ ᱠᱩᱢᱵᱽᱲᱩ ᱫᱚ ᱤᱱ ᱦᱤᱞᱳᱜ ᱠᱷᱚᱡ ᱜᱮ ᱵᱟᱹᱜᱤ ᱠᱮᱫᱟ᱾ ᱦᱮᱸ ᱜᱟᱛᱮ ᱠᱚ, ᱛᱟᱦᱚᱞᱮ ᱯᱮ ᱵᱩᱡᱷᱟᱹᱣ ᱫᱟᱲᱮᱭᱟᱜ ᱠᱟᱱ ᱜᱮᱭᱟ ᱡᱮ ᱵᱚᱞᱮ ᱢᱤᱫᱴᱟᱝ ᱦᱚᱲ ᱢᱤᱫᱴᱮᱡ ᱵᱟᱹᱲᱤᱡ ᱰᱟᱦᱟᱨ ᱠᱷᱚᱡ ᱟᱹᱜᱩᱭ ᱞᱟᱹᱜᱤᱫ ᱛᱮ ᱥᱚᱢᱚᱭ ᱫᱚ ᱵᱟᱝ ᱞᱟᱜᱟᱜᱼᱟ, ᱟᱨ ᱢᱤᱫᱴᱟᱝ ᱦᱚᱲ ᱯᱟᱹᱲᱤᱡ ᱛᱮ ᱥᱚᱢᱚᱭ ᱵᱟᱝ ᱞᱟᱜᱟᱜᱼᱟ᱾ ᱴᱷᱤᱠ ᱜᱮᱭᱟ᱾ ᱛᱚ ᱩᱱᱤ ᱡᱟᱦᱟᱸᱭ ᱨᱟᱺᱰᱤ ᱜᱚᱜᱚ ᱦᱚᱲ ᱡᱟ ᱵᱷᱟᱞᱤ ᱠᱟᱹᱢᱤ ᱠᱮᱫᱟ, ᱡᱟ ᱢᱚᱡᱽ ᱮ ᱠᱟᱹᱢᱤ ᱠᱮᱫᱟ, ᱩᱱᱤ ᱜᱚᱜᱚ ᱦᱚᱲᱟᱜ ᱠᱟᱛᱷᱟ ᱟᱸᱡᱚᱢ ᱛᱮ ᱩᱱᱤ ᱡᱟᱦᱟᱸᱭ ᱠᱩᱢᱵᱽᱲᱩ ᱠᱟᱱᱟᱭ, ᱩᱱᱤ ᱠᱩᱢᱵᱽᱲᱩ ᱱᱟᱦᱟᱜ ᱮ ᱢᱚᱡᱚᱜ ᱠᱟᱱᱟ ᱟᱨ ᱢᱚᱡᱽ ᱱᱚᱠᱨᱤ ᱥᱮ ᱢᱚᱡᱽ ᱠᱟᱹᱢᱤᱭ ᱧᱟᱢ ᱠᱮᱫᱟ ᱥᱮ ᱵᱤᱡᱽᱱᱮᱥ ᱮ ᱮᱦᱚᱵ ᱠᱮᱫᱟ, ᱱᱚᱝᱠᱟᱱᱟᱜ ᱮ ᱠᱟᱹᱢᱤ ᱠᱮᱫᱟ᱾ ᱟᱨ ᱡᱟᱦᱟᱸᱭ ᱨᱟᱺᱰᱤ ᱟᱭᱳ ᱦᱚᱲ ᱠᱟᱱᱟᱭ, ᱩᱱᱤ ᱡᱚᱠᱷᱚᱱ ᱠᱷᱟᱡ ᱜᱮ ᱩᱱᱠᱩ ᱡᱟᱦᱟᱸᱭ ᱠᱩᱢᱵᱽᱲᱩ ᱠᱟᱱ ᱛᱟᱠᱚ, ᱩᱱᱠᱩ ᱥᱮᱫ ᱱᱟᱦᱟᱜ ᱫᱟᱬᱟ ᱵᱟᱲᱟᱭ ᱪᱟᱞᱟᱜ ᱠᱟᱱᱟ, ᱫᱟᱬᱟ ᱵᱟᱲᱟᱭ ᱪᱟᱞᱟᱣ ᱠᱟᱛᱮ ᱵᱟᱲᱟᱭ ᱧᱟᱢᱮᱫ ᱠᱟᱱᱟ ᱡᱮ ᱵᱚᱞᱮ ᱡᱟᱦᱟᱸ ᱥᱟᱢᱟᱱ, ᱡᱟᱦᱟᱸ ᱴᱟᱠᱟ ᱯᱚᱭᱥᱟ ᱠᱩᱢᱵᱽᱲᱩ ᱞᱮᱱ ᱛᱟᱠᱚᱣᱟ, ᱚᱱᱟ ᱱᱟᱦᱟᱜ ᱯᱷᱮᱨᱚᱛ ᱠᱚ ᱧᱟᱢ ᱠᱮᱫᱟ᱾ ᱴᱷᱤᱠ ᱜᱮᱭᱟ, ᱩᱱᱤ ᱨᱟᱺᱰᱤ ᱜᱚᱜᱚ ᱦᱚᱲᱮ ᱵᱟᱲᱟᱭ ᱧᱟᱢ ᱠᱮᱫᱟ᱾ ᱟᱨ ᱡᱚᱠᱷᱚᱱ ᱠᱷᱟᱡ ᱜᱮ ᱵᱟᱲᱟᱭ ᱠᱮᱫᱟ, ᱪᱮᱛᱟᱱ ᱟᱨ ᱞᱟᱛᱟᱨ ᱟᱹᱰᱤ ᱠᱟᱡᱟᱠ ᱮ ᱜᱩᱱᱟᱹᱱ ᱮᱱᱟ᱾ ᱚᱛ ᱞᱟᱛᱟᱨ ᱠᱷᱚᱡ ᱥᱮᱨᱢᱟ ᱢᱩᱪᱟᱹᱫ ᱫᱷᱟᱹᱨᱤᱡ ᱮ ᱜᱩᱱᱟᱹᱱ ᱮᱱᱟ᱾ ᱩᱱᱤ ᱡᱟᱦᱟᱸᱭ ᱠᱚᱲᱟ ᱠᱩᱢᱵᱽᱲᱩᱭ ᱵᱚᱞᱚ ᱞᱮᱱᱟ, ᱩᱱᱤ ᱠᱚᱲᱟᱣᱟᱜ ᱠᱟᱛᱷᱟᱭ ᱜᱩᱱᱟᱹᱱ ᱮᱱᱟ᱾ ᱟᱨᱮ ᱩᱭᱦᱟᱹᱨ ᱫᱤ ᱠᱟᱱᱟ, ᱜᱩᱱᱟᱹᱱ ᱫᱤ ᱠᱟᱱᱟᱭ, ᱟᱨ ᱜᱩᱱᱟᱹᱱ ᱩᱭᱦᱟᱹᱨ ᱠᱟᱛᱮ ᱫᱚ ᱚᱠᱟᱨᱮ ᱧᱟᱢᱮᱭᱟ, ᱦᱮᱸ ᱥᱮ ᱵᱟᱝ? ᱩᱱᱤ ᱢᱟᱭ ᱠᱩᱢᱵᱽᱲᱩ ᱠᱟᱱᱟ, ᱟᱡᱽᱱᱟᱵᱤ ᱠᱟᱱᱟᱭ, ᱩᱱᱤ ᱚᱠᱟᱨᱮᱱ ᱠᱟᱱᱟᱭ ᱵᱟᱝ ᱠᱟᱱᱟᱭ, ᱟᱱᱡᱟᱱ ᱜᱮᱭᱟᱭ, ᱠᱩᱢᱵᱽᱲᱩ ᱠᱟᱱᱟᱭ, ᱪᱟᱞᱟᱣ ᱱᱟᱭ, ᱴᱷᱤᱠ ᱜᱮᱭᱟ᱾ ᱛᱚᱵᱮ ᱭᱟᱨ ᱜᱟᱛᱮ ᱠᱚ, ᱩᱱᱤ ᱡᱟᱦᱟᱸᱭ ᱠᱩᱢᱵᱽᱲᱩ ᱠᱟᱱᱟᱭ, ᱟᱹᱰᱤ ᱢᱚᱡᱽ ᱰᱟᱦᱟᱨᱮ ᱥᱟᱵ ᱠᱮᱫᱟ, ᱟᱹᱰᱤ ᱢᱚᱡᱽ ᱠᱟᱹᱢᱤ ᱞᱟᱜᱟᱣ ᱠᱮᱫᱟ, ᱟᱹᱰᱤ ᱢᱚᱡᱽ ᱫᱷᱟᱱᱫᱟ ᱵᱤᱡᱽᱱᱮᱥ ᱮ ᱮᱦᱚᱵ ᱠᱮᱫᱟ᱾ ᱚᱱᱟ ᱛᱟᱭᱚᱢ ᱱᱟᱦᱟᱜ ᱟᱹᱰᱤ ᱟᱭᱢᱟ ᱫᱤᱱ ᱜᱟᱱ ᱜᱚᱛᱚᱭᱮᱱᱟ, ᱢᱚᱴᱟᱢᱩᱴᱤ 1-1.5 ᱢᱟᱥ ᱜᱟᱱ ᱥᱮ ᱰᱷᱮᱨ ᱜᱮ ᱜᱚᱛᱚᱭᱮᱱᱟ ᱱᱟᱦᱟᱜ, ᱤᱱᱠᱟ ᱜᱮ ᱟᱭᱢᱟ ᱫᱤᱱ ᱜᱟᱱ ᱜᱮ ᱜᱚᱛᱚᱭᱮᱱᱟ᱾ ᱡᱟᱭᱦᱳᱠ, ᱟᱵᱟᱨ ᱩᱱᱟᱹᱜ ᱟᱭᱢᱟ ᱫᱤᱱ ᱜᱟᱱ ᱜᱚᱛᱚ ᱛᱟᱭᱚᱢ ᱱᱟᱦᱟᱜ ᱩᱱᱤ ᱠᱚᱲᱟ ᱱᱟᱦᱟᱜ ᱦᱚᱴᱟᱛ ᱠᱚᱨᱮᱛᱮ ᱚᱱᱟ ᱴᱚᱞᱟᱭ ᱦᱤᱡᱩᱜᱚᱜ ᱠᱟᱱᱟ᱾ ᱟᱨ ᱱᱟᱦᱟᱜ ᱩᱱᱤ ᱡᱟᱦᱟᱸᱭ ᱨᱟᱺᱰᱤ ᱜᱚᱜᱚ ᱦᱚᱲ ᱠᱟᱱᱟ, ᱩᱱᱤ ᱥᱚᱸᱜᱮ ᱧᱟᱯᱟᱢᱚᱜ ᱠᱟᱱᱟ᱾ ᱡᱚᱠᱷᱚᱱ ᱠᱷᱟᱡ ᱜᱮ ᱧᱟᱯᱟᱢᱮᱱᱟ, ᱧᱟᱯᱟᱢ ᱛᱟᱭᱚᱢ ᱡᱟ ᱩᱱᱤ ᱜᱚᱜᱚ ᱦᱚᱲᱮ ᱢᱮᱱ ᱠᱮᱫᱟ, ᱟᱨ ᱡᱮ ᱩᱱᱤ ᱵᱟᱵᱟ ᱦᱚᱲ, ᱩᱱᱤ ᱡᱟᱦᱟᱸ ᱠᱚᱲᱟ ᱠᱟᱱᱟᱭ, ᱩᱱᱤ ᱦᱚᱸ ᱡᱟᱭ ᱢᱮᱱ ᱠᱮᱫᱟ, ᱥᱟᱹᱨᱤᱜᱮ ᱟᱯᱮᱭᱟᱜ ᱫᱩᱠ ᱛᱮ ᱟᱨ ᱜᱩᱱᱟᱹᱱ ᱛᱮ ᱟᱯᱮᱭᱟᱜ ᱡᱟᱦᱟᱸ ᱢᱚᱱ ᱠᱟᱱᱟ, ᱚᱱᱟ ᱦᱚᱸ ᱥᱟᱹᱨᱤᱜᱮ ᱟᱯᱮᱭᱟᱜ ᱢᱮᱫ ᱠᱷᱚᱡ ᱢᱮᱫ ᱫᱟᱜ ᱡᱚᱨᱚᱭᱮᱱᱟ᱾ ᱛᱚ ᱩᱱᱤ ᱡᱟᱦᱟᱸᱭ ᱜᱚᱜᱚ ᱦᱚᱲ ᱠᱟᱱᱟᱭ, ᱨᱟᱺᱰᱤ ᱟᱭᱳ ᱦᱚᱲ ᱠᱟᱱᱟᱭ, ᱡᱮ ᱵᱚᱞᱮ ᱤᱧᱟᱹᱜ ᱠᱟᱛᱷᱟ ᱛᱮ ᱱᱩᱭ ᱦᱚᱲ ᱱᱚᱜᱼᱚᱭ ᱠᱩᱢᱵᱽᱲᱩᱭ ᱵᱟᱹᱜᱤ ᱠᱮᱫᱟ ᱟᱨ ᱵᱷᱟᱞᱤ ᱞᱟᱭᱤᱱ ᱛᱮ ᱦᱮᱡ ᱮᱱᱟ, ᱢᱚᱡᱽ ᱞᱟᱭᱤᱱ ᱛᱮ ᱦᱮᱡ ᱮᱱᱟ, ᱥᱟᱹᱨᱤᱜᱮ ᱱᱩᱭ ᱦᱚᱲ ᱢᱤᱫ ᱫᱚᱢ ᱤᱧ ᱧᱟᱯᱟᱢ ᱠᱮᱫᱮᱭᱟ, ᱥᱚᱡᱟᱧ ᱧᱟᱯᱟᱢ ᱠᱮᱫᱮᱭᱟᱹᱧ᱾ ᱩᱱᱤᱭᱟᱜ ᱢᱚᱱ ᱱᱚᱣᱟ ᱜᱮ ᱢᱮᱱᱫᱟ ᱜᱟᱛᱮ ᱠᱚ, ᱡᱮ ᱵᱚᱞᱮ ᱩᱱᱤ ᱦᱚᱲ ᱡᱚᱠᱷᱚᱱ ᱧᱟᱯᱟᱢ ᱠᱮᱫᱮᱭᱟᱭ ᱡᱮ ᱦᱟᱹᱲᱩᱵᱚᱜ ᱜᱮ ᱥᱟᱱᱟᱭᱮᱫᱮ ᱠᱟᱱᱟ, ᱵᱩᱡᱷᱟᱹᱣ ᱫᱟᱲᱮᱭᱟᱜ ᱠᱟᱱᱟ ᱯᱮ᱾ ᱩᱱᱤ ᱱᱟᱦᱟᱜ ᱨᱟᱺᱰᱤ ᱜᱚᱜᱚ ᱦᱚᱲ ᱠᱟᱱᱟᱭ, ᱨᱟᱺᱰᱤ ᱟᱭᱳ ᱦᱚᱲ ᱠᱟᱱᱟᱭ, 30 ᱥᱟᱞ ᱨᱮᱱ᱾ ᱱᱟᱦᱟᱜ ᱩᱱᱤ ᱡᱟᱦᱟᱸᱭ ᱠᱩᱢᱵᱽᱲᱩ ᱧᱮᱞ ᱠᱟᱛᱮ ᱱᱟᱦᱟᱜ ᱩᱱᱤ ᱦᱤᱨᱠᱷᱟᱹᱜ ᱠᱟᱱᱟ ᱵᱚᱱ, ᱛᱚᱵᱮ ᱩᱱᱤ ᱮᱢᱚᱱ ᱢᱚᱡᱽ ᱞᱟᱭᱤᱱ ᱨᱮ, ᱢᱚᱡᱽ ᱰᱟᱦᱟᱨ ᱨᱮ ᱩᱱᱤ ᱟᱹᱜᱩ ᱠᱮᱫᱮᱭᱟ ᱡᱮ ᱩᱱᱤ ᱨᱟᱺᱰᱤ ᱜᱚᱜᱚ ᱦᱚᱲ ᱦᱩᱫᱤᱥ ᱛᱮ ᱵᱟᱭ ᱧᱟᱢ ᱫᱟᱲᱮᱭᱟᱜ ᱠᱟᱱᱟ ᱟᱡ ᱡᱮ ᱱᱤᱱᱟᱹᱜ ᱢᱚᱡᱽ, ᱱᱤᱱᱟᱹᱜ ᱵᱷᱟᱹᱞᱤ ᱠᱟᱹᱢᱤ ᱫᱟᱲᱮᱭᱟᱜᱼᱟ ᱢᱮᱱᱛᱮ᱾ ᱟᱨ ᱩᱱᱤ ᱡᱟᱦᱟᱸᱭ ᱠᱚᱲᱟ ᱠᱟᱱᱟᱭ, ᱠᱚᱲᱟ ᱦᱚᱸᱭ ᱢᱮᱱᱫᱟ ᱢᱚᱱᱛᱮ ᱡᱮ ᱵᱚᱞᱮ ᱤᱧ ᱥᱚᱡᱟᱭ ᱫᱟᱹᱲ ᱤᱫᱤ ᱠᱟᱛᱮᱧ ᱦᱟᱹᱲᱩᱵᱮᱭᱟ ᱱᱚᱝᱠᱟ᱾ ᱛᱚ ᱚᱱᱮ ᱭᱟᱨ ᱜᱟᱛᱮ ᱠᱚ, ᱩᱱᱠᱤᱱ ᱱᱟᱦᱟᱜ ᱟᱹᱰᱤ ᱛᱮᱫ ᱥᱚᱡᱟᱭ, ᱟᱹᱰᱤ ᱛᱮᱫ ᱵᱷᱟᱞᱚᱵᱟᱥᱟ ᱩᱱᱠᱤᱱ ᱢᱚᱫᱽᱫᱷᱮ ᱨᱮ ᱵᱮᱱᱟᱣ ᱮᱱᱟ, ᱟᱹᱰᱤ ᱛᱮᱫ ᱵᱷᱟᱞᱚᱵᱟᱥᱟ ᱵᱮᱱᱟᱣ ᱮᱱᱟ᱾ ᱵᱷᱟᱞᱚᱵᱟᱥᱟ ᱛᱟᱭᱚᱢ ᱱᱟᱦᱟᱜ ᱚᱱᱮ ᱱᱟᱦᱟᱜ ᱩᱱᱠᱤᱱ ᱟᱹᱠᱤᱱ ᱟᱹᱠᱤᱱ ᱠᱤᱱ ᱢᱤᱫ ᱴᱷᱮᱡᱚᱜ ᱠᱟᱱᱟ ᱟᱨ ᱠᱤᱱ ᱫᱚᱦᱚᱜ ᱠᱟᱱᱟ, ᱴᱷᱤᱠ ᱜᱮᱭᱟ᱾ ᱟᱵᱟᱨ ᱥᱟᱹᱨᱤᱜᱮ ᱱᱚᱝᱠᱟᱱᱟᱜ ᱫᱚ ᱟᱹᱰᱤ ᱵᱳᱭ ᱨᱮ ᱞᱮᱠᱟ, ᱟᱹᱰᱤ ᱥᱤᱱᱮᱢᱟ ᱨᱮ ᱞᱮᱠᱟ ᱠᱟᱹᱦᱱᱤ ᱠᱟᱱᱟ᱾ ᱛᱚᱵᱮ ᱭᱟᱨ ᱜᱟᱛᱮ ᱠᱚ, ᱱᱚᱣᱟ ᱫᱚ ᱠᱳᱱᱳ ᱥᱤᱱᱮᱢᱟ ᱨᱮᱱᱟᱜ ᱠᱟᱹᱦᱱᱤ ᱫᱚ ᱵᱟᱝ ᱠᱟᱱᱟ᱾ ᱱᱚᱣᱟ ᱜᱷᱚᱴᱚᱱᱟ ᱡᱟᱦᱟᱸᱧ ᱞᱟᱹᱭ ᱠᱮᱫᱟ, ᱱᱚᱣᱟ ᱫᱚ ᱜᱷᱚᱴᱟᱣ ᱪᱩᱠᱟᱹᱣ ᱠᱟᱱᱟ, ᱴᱷᱤᱠ ᱜᱮᱭᱟ᱾ ᱛᱚ ᱭᱟᱨ ᱜᱟᱛᱮ ᱠᱚ, ᱤᱧ ᱞᱟᱹᱭ ᱯᱮ ᱠᱟᱱᱟ ᱱᱚᱣᱟ ᱡᱟᱦᱟᱸ ᱠᱟᱛᱷᱟ, ᱱᱚᱣᱟ ᱠᱟᱛᱷᱟ ᱥᱮ ᱜᱟᱞᱢᱟᱨᱟᱣ ᱥᱮ ᱡᱟᱦᱟᱱᱟᱜ ᱜᱷᱚᱴᱚᱱᱟᱧ ᱞᱟᱹᱭᱟᱫ ᱯᱮᱭᱟ, ᱛᱚᱵᱮ ᱱᱚᱣᱟ ᱜᱷᱚᱴᱚᱱᱟ ᱟᱸᱡᱚᱢ ᱠᱟᱛᱮ ᱥᱮ ᱜᱟᱞᱢᱟᱨᱟᱣ ᱟᱸᱡᱚᱢ ᱠᱟᱛᱮ ᱪᱮᱫ ᱵᱚᱱ ᱪᱮᱫ ᱠᱮᱫᱟ? ᱱᱚᱣᱟ ᱜᱮᱵᱚᱱ ᱪᱮᱫ ᱠᱮᱫᱟ, ᱢᱤᱫᱴᱟᱝ ᱦᱚᱲ ᱢᱤᱫᱴᱟᱝ ᱠᱟᱛᱷᱟ ᱛᱮ ᱵᱟᱹᱲᱤᱡᱚᱜᱼᱟ ᱟᱨ ᱢᱤᱫᱴᱟᱝ ᱦᱚᱲ ᱢᱤᱫᱴᱟᱝ ᱠᱟᱛᱷᱟ ᱛᱮᱜᱮ ᱢᱚᱡᱚᱜᱚᱜᱼᱟ, ᱴᱷᱤᱠ ᱜᱮᱭᱟ᱾ ᱨᱟᱺᱰᱤ ᱜᱚᱜᱚ ᱦᱚᱲ ᱟᱨ ᱩᱱᱤ ᱠᱚᱲᱟ ᱡᱟᱦᱟᱸᱭ ᱠᱟᱱᱟᱭ, ᱩᱱᱤ ᱠᱚᱲᱟ ᱦᱟᱹᱲᱩᱵ ᱧᱟᱯᱟᱢ ᱱᱟᱠᱤᱱ ᱟᱨ ᱠᱟᱡᱟᱠ ᱠᱤᱱ ᱨᱟᱜ ᱠᱮᱫᱟ, ᱠᱟᱡᱟᱠ ᱠᱤᱱ ᱨᱟᱜ ᱠᱮᱫᱟ᱾ ᱨᱟᱜ ᱠᱟᱛᱮ ᱱᱟᱦᱟᱜ, ᱨᱟᱜ ᱵᱟᱲᱟ ᱠᱟᱛᱮ ᱱᱟᱦᱟᱜ ᱩᱱᱤ ᱠᱚᱲᱟ ᱱᱟᱦᱟᱜ ᱩᱱᱤ ᱨᱟᱺᱰᱤ ᱟᱭᱳ ᱦᱚᱲ, ᱨᱟᱺᱰᱤ ᱜᱚᱜᱚ ᱦᱚᱲ ᱱᱟᱦᱟᱜ ᱮ ᱫᱚᱦᱚᱭᱮᱫᱮ ᱠᱟᱱᱟ᱾ ᱟᱨᱮ ᱫᱚᱦᱚ ᱠᱮᱫᱮᱭᱟ ᱟᱨᱮ ᱥᱚᱝᱥᱟᱨ ᱠᱮᱫᱟ, ᱛᱟᱦᱮᱸᱭᱮᱱᱟ ᱠᱤᱱ᱾ ᱟᱨ ᱵᱤᱡᱽᱱᱮᱥ ᱡᱟᱦᱟᱸ ᱠᱟᱱ ᱛᱟᱭᱟ, ᱵᱤᱡᱽᱱᱮᱥ ᱦᱚᱸ ᱞᱟᱹᱴᱩ ᱤᱫᱤᱭᱮᱱ ᱛᱟᱭᱟ᱾ ᱛᱚ ᱭᱟᱨ ᱜᱟᱛᱮ ᱠᱚ, ᱪᱚᱞᱚ ᱛᱟᱦᱞᱮ ᱛᱮᱦᱮᱧᱟᱜ ᱵᱷᱤᱰᱤᱭᱳ ᱫᱚ ᱱᱚᱸᱰᱮ ᱜᱮ ᱢᱩᱪᱟᱹᱫ ᱫᱟ, ᱟᱨ ᱱᱮᱠᱥᱴ ᱵᱚᱱ ᱧᱟᱯᱟᱢᱚᱜᱼᱟ᱾ ᱢᱟ ᱛᱟᱦᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾